ᱡᱚᱦᱟᱨ ᱜᱮ, ᱛᱮᱦᱮᱧᱟᱜ ᱵᱞᱚᱜ ᱵᱷᱤᱰᱤᱭᱳ ᱨᱮ ᱟᱨ ᱱᱚᱛᱮ ᱨᱮ ᱠᱟᱹᱴᱤᱡ ᱤᱱᱴᱟᱨᱮᱥᱴᱤᱝ ᱯᱟᱨᱴ ᱤᱧ ᱧᱮᱞ ᱠᱮᱜᱼᱟ᱾ ᱩᱱᱤ ᱠᱟᱱᱟᱭ ᱥᱴᱮᱪᱩ ᱢᱮᱱ, ᱢᱟᱱᱮ ᱩᱱᱤ ᱡᱮ ᱥᱴᱮᱪᱩ ᱞᱮᱠᱟ ᱛᱤᱸᱜᱩ ᱟᱠᱟᱱᱟᱭ ᱥᱮ, ᱩᱱᱤ ᱫᱚ ᱥᱴᱮᱪᱩ ᱫᱚ ᱵᱟᱝ ᱠᱟᱱᱟᱭ, ᱩᱱᱤ ᱦᱚᱲ ᱠᱟᱱᱟᱭ᱾ ᱛᱤᱱᱟᱹᱜ ᱜᱷᱟᱹᱲᱤᱡ ᱠᱷᱚᱱ ᱪᱚᱝ ᱮ ᱛᱤᱸᱜᱩ ᱟᱠᱟᱱᱟ, ᱯᱩᱨᱟᱹ ᱦᱚᱲ ᱠᱚ ᱢᱮᱱᱟᱜ ᱠᱚᱣᱟ ᱩᱱᱤᱭᱟᱜ ᱥᱩᱨ ᱨᱮ ᱧᱮᱞ ᱞᱟᱹᱜᱤᱫ᱾ ᱤᱧ ᱯᱷᱟᱥᱴ ᱴᱟᱭᱤᱢ ᱤᱧ ᱧᱮᱞᱮᱫ ᱠᱚᱣᱟ, ᱢᱳᱵᱟᱭᱤᱞ ᱠᱚᱨᱮ ᱫᱚᱧ ᱧᱮᱞ ᱟᱠᱟᱫ ᱠᱚᱜᱮᱭᱟ ᱚᱱᱠᱟᱱ ᱦᱚᱲ ᱠᱚ᱾ ᱟᱨ ᱡᱟᱦᱟᱸᱭ ᱡᱟᱦᱟᱸ ᱞᱮᱠᱟ ᱠᱩᱥᱤ, ᱩᱱᱤ ᱜᱮ ᱯᱩᱭᱥᱟᱹ ᱠᱚᱠᱚ ᱮᱢᱟᱭᱟ᱾ ᱞᱟᱲᱟᱣ ᱵᱟᱭ ᱞᱟᱲᱟᱜ ᱠᱟᱱᱟ, ᱞᱟᱲᱟᱜ ᱠᱷᱟᱱ ᱠᱟᱹᱴᱤᱡ ᱟᱨ ᱠᱟᱹᱴᱤᱡ ᱵᱮᱥ ᱧᱮᱞᱚᱜᱼᱟ᱾ ᱟᱨ ᱢᱤᱫᱴᱮᱱ ᱰᱟᱵᱵᱟ ᱢᱮᱱᱟᱜ ᱛᱟᱭᱟ, ᱚᱱᱟᱨᱮ ᱯᱩᱭᱥᱟᱹ ᱠᱚ ᱮᱢᱟ ᱠᱚ ᱠᱟᱱᱟ᱾ ᱱᱚᱛᱮ ᱯᱩᱭᱥᱟᱹ ᱠᱚ ᱮᱢᱟᱭ ᱠᱟᱱᱟ ᱠᱚ ᱚᱱᱟ ᱰᱟᱵᱵᱟ ᱨᱮ᱾ ᱪᱚᱞᱚ ᱛᱚᱵᱮ ᱥᱩᱨ ᱠᱷᱚᱱ ᱵᱚ ᱪᱟᱞᱟᱜᱼᱟ ᱟᱨ ᱵᱚᱱ ᱧᱮᱞᱟ᱾ ᱮᱠᱫᱚᱢ ᱨᱤᱭᱮᱞ ᱥᱴᱮᱪᱩ ᱞᱮᱠᱟ ᱧᱮᱞᱚᱜ ᱠᱟᱱᱟ᱾ ᱩᱱᱟᱹᱜ ᱜᱷᱟᱹᱲᱤᱡ ᱦᱩᱭᱱᱟ, ᱟᱹᱣᱨᱤ ᱞᱟᱲᱟᱜᱼᱟ ᱠᱟᱹᱴᱤᱡ ᱦᱚᱸ᱾ ᱢᱟᱱᱟᱣ ᱦᱩᱭᱩᱜᱼᱟ, ᱴᱮᱞᱮᱱᱴ ᱢᱮᱱᱟᱜᱼᱟ ᱵᱷᱟᱭ ᱵᱟᱱᱫᱟ ᱴᱷᱮᱱ, ᱠᱷᱟᱛᱟᱨᱱᱟᱠ ᱴᱮᱞᱮᱱᱴ, ᱜᱳᱞᱰᱮᱱ ᱠᱟᱞᱟᱨ ᱨᱮᱱᱟᱜ ᱯᱩᱨᱟᱹ ᱨᱚᱝ ᱠᱟᱱᱟ, ᱡᱮ ᱮᱠᱫᱚᱢ ᱢᱩᱨᱛᱤ ᱠᱚ ᱞᱮᱠᱟ ᱜᱮ ᱧᱮᱞᱚᱜ ᱢᱟ ᱞᱮᱠᱟ᱾ ᱟᱨ ᱦᱚᱲ ᱧᱮᱞ ᱠᱚᱯᱮ ᱚᱸᱰᱮ ᱯᱷᱳᱴᱳ ᱞᱟᱹᱜᱤᱫ᱾ ᱞᱟᱲᱟ ᱵᱟᱭ ᱞᱟᱲᱟᱜ ᱠᱟᱱᱟ ᱥᱮ᱾ ᱵᱟᱯ ᱨᱮ, ᱩᱱᱟᱹᱜ ᱜᱷᱟᱹᱲᱤᱡ ᱦᱩᱭᱱᱟ ᱛᱟᱣ ᱵᱟᱭ ᱞᱟᱲᱟ ᱠᱟᱱᱟ᱾ ᱱᱩᱭ ᱦᱚᱲ ᱴᱟᱜ ᱜᱮ ᱛᱤᱸᱜᱩ ᱞᱮᱱᱟᱭ ᱛᱟᱦᱮᱸᱫ, ᱪᱟᱵᱟᱭᱮᱱᱟ᱾ ᱥᱟᱠᱪᱤ ᱵᱟᱡᱟᱨ ᱨᱮ ᱪᱟᱭ ᱧᱩ ᱦᱩᱭᱩᱜ ᱠᱟᱱᱟ, ᱯᱷᱮᱢᱟᱥ ᱪᱟᱭ ᱫᱚᱠᱟᱱ ᱨᱮ ᱡᱟᱭᱜᱟ ᱠᱟᱱᱟ᱾ ᱱᱟᱥᱛᱟ ᱵᱟᱲᱟ ᱠᱟᱛᱮ ᱦᱮᱡ ᱮᱱᱟᱭ ᱥᱴᱮᱪᱩ ᱵᱟᱞᱟ ᱦᱚᱲ ᱴᱟᱜ ᱟᱨᱚ ᱢᱤᱫ ᱫᱷᱟᱣ᱾ ᱛᱚ ᱧᱮᱞᱮᱭᱟᱵᱚᱱ ᱩᱱᱤ ᱪᱮᱫ ᱞᱮᱠᱟ ᱯᱚᱡᱤᱥᱚᱱ ᱦᱟᱛᱟᱣᱟᱭ᱾ ᱨᱮᱰᱤᱜ ᱠᱟᱱᱟᱭ᱾ ᱵᱟᱥ, ᱯᱚᱡᱤᱥᱚᱱ ᱦᱟᱛᱟᱣ ᱠᱮᱫᱟᱭ᱾ ᱟᱨ ᱱᱤᱛᱚᱜ ᱛᱤᱸᱜᱩ ᱠᱚᱜᱼᱟᱭ ᱩᱱᱤ, ᱟᱫᱷᱟ ᱜᱷᱚᱱᱴᱟ ᱜᱟᱱ ᱛᱤᱸᱜᱩ ᱠᱚᱜᱼᱟᱭ᱾ ᱮᱠᱫᱚᱢ ᱵᱟᱭ ᱞᱟᱲᱟᱜᱼᱟ᱾ ᱡᱟᱦᱟᱸᱭ ᱧᱮᱞᱮᱭᱟᱭ ᱠᱷᱟᱱ ᱮᱠᱫᱚᱢ ᱵᱟᱭ ᱢᱮᱱᱟ ᱡᱮ ᱱᱩᱭ ᱥᱴᱮᱪᱩ ᱠᱟᱱᱟᱭ ᱢᱮᱱᱛᱮ᱾ ᱦᱩᱭᱱᱟ ᱮᱱᱛᱮ ᱛᱤᱸᱜᱩ ᱠᱚᱜᱼᱟᱭ, ᱛᱤᱱᱟᱹᱜ ᱜᱷᱟᱹᱲᱤᱡ ᱜᱮ ᱛᱤᱸᱜᱩᱱᱟᱭ᱾ ᱛᱚ ᱴᱟᱴᱟ ᱵᱟᱡᱟᱨ ᱥᱮᱱ ᱠᱷᱚᱱ ᱫᱟᱬᱟ ᱠᱟᱛᱮ ᱦᱮᱡ ᱦᱩᱭᱱᱟ ᱜᱤᱨᱫᱷᱟᱨᱤ᱾ ᱜᱤᱨᱤᱫᱷᱟᱨᱤ ᱯᱩᱨᱟᱹ ᱠᱚ ᱥᱟᱡᱟᱣ ᱠᱟᱜᱼᱟ᱾ ᱱᱤᱭᱩ ᱤᱭᱟᱨ ᱢᱟᱲᱟᱝ ᱱᱚᱝᱠᱟ ᱠᱚ ᱥᱟᱡᱟᱭᱟ, ᱯᱩᱨᱟᱹ ᱵᱟᱯᱞᱟ ᱚᱲᱟᱜ ᱞᱮᱠᱟ ᱢᱚᱥᱛ ᱴᱟᱭᱤᱯ ᱨᱮ ᱢᱮᱱᱟᱜᱼᱟ᱾ ᱱᱚᱰᱮ ᱚᱞ ᱢᱮᱱᱟᱜᱼᱟ ᱜᱤᱨᱤᱫᱷᱟᱨᱤ ᱰᱷᱟᱵᱟ᱾ ᱛᱚ ᱪᱚᱞᱚ, ᱱᱚᱛᱮ ᱦᱚᱸ ᱢᱮᱱᱟᱜᱼᱟ ᱫᱩᱲᱩᱵ ᱛᱮᱱᱟᱜ ᱠᱚ᱾ ᱵᱷᱤᱛᱤᱨ ᱥᱮᱱ ᱵᱚ ᱵᱚᱞᱚᱜᱼᱟ, ᱪᱮᱫ ᱠᱚ ᱡᱚᱢᱟ ᱵᱚᱱ ᱧᱮᱞ ᱦᱩᱭᱩᱜᱼᱟ᱾ ᱵᱷᱤᱛᱤᱨ ᱨᱮᱱᱟᱜ ᱥᱤᱱ ᱱᱚᱝᱠᱟ ᱢᱮᱱᱟᱜᱼᱟ, ᱯᱩᱨᱟᱹ ᱠᱚ ᱡᱚᱢ ᱠᱟᱱᱟ ᱦᱚᱲ ᱠᱚ᱾ ᱟᱨ ᱟᱵᱚ ᱱᱤᱛᱚᱜ ᱫᱚᱵᱚ ᱡᱚᱢᱟ᱾ ᱴᱷᱤᱠ ᱜᱮᱭᱟ ᱛᱚᱵᱮ, ᱱᱮᱛᱟᱨ ᱫᱚ ᱱᱚᱝᱠᱟ ᱥᱚᱨᱴ ᱥᱚᱨᱴ ᱵᱷᱤᱰᱤᱭᱳ ᱜᱮ ᱦᱤᱡᱩᱜ ᱠᱟᱱᱟ᱾ ᱵᱤᱡᱤ ᱫᱷᱟᱨᱟ ᱨᱮᱜᱮ ᱵᱚᱱ ᱧᱮᱞᱟ, ᱚᱱᱠᱟ ᱥᱚᱢᱚᱭ ᱠᱚ ᱵᱟᱝ ᱧᱟᱢᱚᱜ ᱠᱟᱱᱟ᱾ ᱟᱨ ᱡᱩᱫᱤ ᱱᱚᱝᱠᱟ ᱜᱮ ᱵᱷᱤᱰᱤᱭᱳ ᱠᱚᱯᱮ ᱠᱩᱥᱤᱭᱟᱜ ᱠᱟᱱᱟ ᱠᱷᱟᱱ, ᱞᱟᱭᱤᱠ ᱟᱨ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱚᱰᱮ ᱵᱚᱱ ᱢᱩᱪᱟᱹᱫᱟ, ᱧᱟᱯᱟᱢ ᱱᱮᱠᱥᱴ ᱵᱷᱤᱰᱤᱭᱳ ᱨᱮ᱾ ᱚᱱᱠᱟ ᱜᱮ ᱵᱚᱱ ᱡᱚᱦᱟᱨ ᱜᱮ᱾